ᱠᱟᱱᱟ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱱᱚᱜᱼᱚᱭ ᱤᱧ ᱛᱮᱦᱮᱧ ᱦᱮᱡ ᱠᱟᱱᱟ ᱟᱥᱟᱢ ᱨᱮᱭᱟᱜ ᱵᱤᱥᱱᱟᱛᱷ ᱡᱮᱞᱟ ᱩᱛᱛᱚᱨ ᱚᱧᱪᱚᱞ ᱯᱟᱵᱷᱚᱭᱜᱟᱸᱣ ᱯᱚᱧᱪᱟᱭᱮᱛ ᱞᱟᱛᱟᱨ ᱨᱮᱭᱟᱜ 6 ᱱᱚᱝ ᱣᱟᱨᱰ ᱥᱳᱱᱟᱡᱩᱞᱤ ᱯᱷᱩᱞᱵᱟᱲᱤ ᱟᱛᱳ ᱨᱮ᱾ ᱟᱨ ᱱᱚᱰᱮ ᱱᱚᱜᱼᱚᱭ ᱯᱮ ᱧᱮᱞᱟ, ᱪᱟᱞᱟᱣᱮᱱ 2014 ᱨᱮᱭᱟᱜ 23 ᱰᱤᱥᱮᱢᱵᱚᱨ, ᱚᱨᱛᱷᱟᱛ ᱛᱤᱦᱤᱧᱟᱜ ᱫᱤᱱ ᱨᱮ ᱱᱚᱜᱼᱚ ᱱᱚᱝᱠᱟ ᱱᱚᱜᱼᱚᱭ 1 ᱱᱚᱢᱵᱚᱨ ᱨᱮ ᱨᱮᱱ ᱡᱟᱦᱟᱸᱭ ᱠᱚ ᱜᱚᱡ ᱠᱮᱫᱮᱭᱟ, ᱩᱱᱤ ᱫᱚ ᱢᱟᱛᱨᱚ 22 ᱵᱚᱪᱷᱚᱨᱮ ᱛᱟᱦᱮᱸ ᱠᱟᱱᱟ᱾ ᱤᱱᱟᱹ ᱠᱟᱛᱮ 40 ᱵᱚᱪᱷᱚᱨ, ᱤᱱᱠᱟᱹᱜᱮ 3 ᱵᱚᱪᱷᱚᱨ ᱠᱷᱚᱱ ᱮᱠᱫᱚᱢ 2 ᱵᱚᱪᱷᱚᱨ ᱦᱟᱹᱵᱤᱡ, 48 ᱵᱚᱪᱷᱚᱨ, 1 ᱵᱚᱪᱷᱚᱨ ᱠᱷᱚᱱ 48, 50 ᱵᱚᱪᱷᱚᱨ ᱦᱟᱹᱵᱤᱡ ᱨᱮᱱ ᱢᱟᱱᱮ ᱱᱟᱵᱟᱞᱚᱠ, ᱱᱟᱵᱟᱞᱤᱠᱟ ᱟᱨ ᱵᱩᱰᱷᱤ ᱦᱟᱲᱟᱢ ᱦᱚᱲ ᱠᱚ ᱜᱚᱡ ᱠᱮᱫ ᱠᱚᱣᱟ ᱞᱚᱞᱚ ᱦᱟᱛᱟᱝ ᱠᱚ᱾ ᱟᱨ ᱱᱚᱜᱼᱚᱭ ᱛᱤᱦᱤᱧ 11ᱴᱟ ᱵᱚᱪᱷᱚᱨ ᱦᱩᱭ ᱥᱟᱹᱛ ᱮᱱᱟ᱾ ᱟᱨ ᱛᱤᱦᱤᱧ ᱦᱚᱸ ᱱᱚᱜᱼᱚᱭ ᱯᱮ ᱧᱮᱞ ᱠᱟᱱᱟ, ᱛᱤᱦᱤᱧᱟᱜ ᱫᱤᱱ ᱦᱚᱸ ᱱᱚᱜᱼᱚ ᱱᱚᱝᱠᱟ ᱩᱭᱦᱟᱹᱨᱮᱫ ᱠᱚᱣᱟ ᱠᱚ ᱥᱮ ᱥᱨᱚᱫᱷᱟᱧᱡᱚᱞᱤ ᱠᱚ ᱮᱢᱟ ᱠᱚ ᱠᱟᱱᱟ᱾ ᱱᱤᱭᱟᱹ ᱵᱟᱨ ᱫᱚ ᱚᱞ ᱥᱟᱱᱛᱟᱲ ᱥᱴᱩᱰᱮᱱᱴ ᱤᱭᱩᱱᱤᱭᱚᱱ ᱵᱤᱥᱱᱟᱛᱷ ᱡᱮᱞᱟ ᱥᱮᱢᱞᱮᱫ ᱟᱜ ᱟᱹᱭᱩᱨ ᱛᱮ ᱟᱨ ᱥᱟᱢᱩᱠᱡᱩᱞᱤ, ᱛᱤᱱᱤᱠᱷᱩᱴᱤ, ᱯᱷᱩᱞᱵᱟᱲᱤ, ᱵᱟᱞᱤᱰᱚᱸᱜᱟ, ᱡᱤᱛᱯᱩᱨ ᱟᱨ ᱱᱚᱣᱟ ᱮᱨᱤᱭᱟ ᱨᱮᱱ ᱡᱚᱛᱚ ᱨᱟᱭᱤᱡᱽ ᱠᱚᱣᱟᱜ ᱜᱚᱲᱚ ᱥᱚᱦᱚᱫ ᱞᱮᱠᱟᱛᱮ ᱟᱨ ᱢᱟᱱᱮ ᱚᱞ ᱥᱟᱱᱛᱟᱲ ᱥᱴᱩᱰᱮᱱᱴ ᱤᱭᱩᱱᱤᱭᱚᱱᱟᱜ ᱜᱚᱲᱚ ᱥᱚᱦᱚᱫ ᱞᱮᱠᱟᱛᱮ ᱱᱤᱭᱟᱹ ᱵᱟᱨ ᱦᱚᱸ ᱱᱚᱜᱼᱚᱭ ᱟᱹᱰᱤ ᱥᱟᱺᱜᱤᱧ ᱥᱟᱺᱜᱤᱧ ᱠᱷᱚᱱ ᱜᱚᱴᱟ ᱵᱤᱥᱱᱟᱛᱷ ᱡᱮᱞᱟ ᱜᱚᱦᱚᱯᱩᱨ ᱠᱚᱨᱮ ᱠᱷᱚᱱ ᱱᱤᱭᱟᱹ ᱵᱟᱨ ᱦᱚᱸᱠᱚ ᱦᱮᱡ ᱟᱠᱟᱱᱟ᱾ ᱱᱚᱰᱮ ᱥᱨᱚᱫᱷᱟᱧᱡᱚᱞᱤ ᱠᱚ ᱮᱢᱟ ᱠᱚ ᱠᱟᱱᱟ᱾ ᱟᱨᱚ ᱱᱚᱰᱮ ᱚᱱᱠᱟᱜᱮ ᱯᱨᱚᱛᱮᱠ ᱵᱚᱪᱷᱚᱨ ᱦᱩᱭᱩᱜ ᱠᱟᱱᱟ, ᱢᱮᱱᱠᱷᱟᱱ ᱫᱩᱠ ᱨᱮᱭᱟᱜ ᱠᱟᱛᱷᱟ ᱫᱚ ᱱᱤᱭᱟᱹ ᱜᱮ, ᱛᱤᱦᱤᱧ ᱱᱩᱱᱟᱹᱜ ᱫᱤᱱ ᱦᱩᱭᱱᱟ, ᱢᱮᱱᱠᱷᱟᱱ ᱢᱟᱱᱮ ᱥᱚᱨᱠᱟᱨᱤ ᱟᱥᱱᱤ ᱡᱟᱦᱟᱸᱴᱟᱜ ᱧᱟᱢᱚᱜ ᱛᱟᱦᱮᱸ ᱠᱟᱱ, ᱩᱱ ᱡᱚᱠᱷᱚᱱ ᱡᱟᱦᱟᱸ ᱠᱚ ᱢᱮᱱ ᱦᱚᱴᱚ ᱠᱟᱫᱟ ᱛᱟᱦᱮᱸᱫ, ᱨᱳᱰ ᱨᱟᱥᱛᱟ ᱦᱩᱭᱩᱜᱼᱟ, ᱵᱤᱥᱩᱫᱽᱫᱷᱚ ᱫᱟᱜ ᱧᱩ ᱠᱚ ᱵᱮᱵᱚᱥᱛᱷᱟᱭᱟ, ᱟᱨ ᱦᱟᱥᱯᱟᱛᱟᱞ ᱱᱚᱰᱮ ᱦᱩᱭᱩᱜᱼᱟ, ᱯᱩᱞᱤᱥ ᱠᱮᱢᱯ ᱵᱟᱨᱭᱟ ᱡᱩᱫᱤᱭᱳ ᱢᱮᱱᱟᱜ ᱨᱮᱦᱚᱸ, ᱚᱱᱟ ᱛᱟᱦᱮᱱ ᱩᱯᱚᱡᱳᱜᱤ ᱫᱚ ᱵᱟᱝ ᱠᱟᱱᱟ᱾ ᱢᱮᱱᱠᱷᱟᱱ ᱚᱱᱟᱜᱮ ᱟᱹᱰᱤ ᱫᱩᱠ ᱟᱨ ᱵᱷᱟᱵᱽᱱᱟ ᱨᱮᱭᱟᱜ ᱠᱟᱛᱷᱟ ᱫᱚ ᱱᱚᱜᱼᱚᱭ ᱛᱤᱦᱤᱧ 11ᱴᱟ ᱵᱚᱪᱷᱚᱨ ᱯᱟᱨᱚᱢᱮᱱᱟ, ᱟᱨ ᱱᱤᱝᱠᱟ ᱚᱵᱚᱥᱛᱷᱟ ᱜᱮ᱾ ᱛᱤᱦᱤᱧ ᱱᱚᱰᱮ ᱜᱚᱡ ᱯᱚᱨᱤᱭᱟᱞ ᱢᱮᱱᱟᱭᱟ ᱢᱤᱫ ᱦᱚᱲ, ᱛᱚ ᱱᱩᱭ ᱛᱤᱦᱤᱧ ᱱᱚᱰᱮᱱᱟᱜ ᱵᱤᱥᱚᱭ ᱛᱮ ᱪᱮᱫ ᱮᱢ, ᱛᱤᱦᱤᱧ 11 ᱵᱚᱪᱷᱚᱨ ᱦᱩᱭᱱᱟ, ᱛᱚ ᱪᱮᱫ ᱮᱢ ᱢᱮᱱ ᱠᱮᱭᱟ, ᱪᱮᱫ ᱚᱱᱩᱵᱷᱚᱵ? ᱛᱚ ᱢᱟᱲᱟᱝ ᱨᱮ ᱡᱚᱦᱟᱨ ᱜᱮ ᱥᱟᱱᱟᱢ ᱠᱚᱜᱮ᱾ ᱛᱚ ᱛᱮᱦᱮᱧᱟᱜ ᱫᱤᱱ ᱚᱱᱮ ᱠᱚ ᱢᱮᱱᱟ 2014 ᱥᱚᱱ ᱨᱮᱭᱟᱜ ᱚᱠᱟᱴᱟᱜ ᱫᱩᱨᱜᱷᱚᱴᱚᱱᱟ ᱜᱷᱚᱴᱟᱣ ᱪᱟᱞᱟᱣᱮᱱ, ᱛᱚ ᱚᱱᱟ ᱫᱤᱱ ᱛᱮᱦᱮᱧ ᱱᱚᱜᱼᱚᱭ ᱚᱠᱟᱴᱟᱜ ᱛᱚ ᱚᱱᱟ ᱫᱤᱱ ᱨᱮ ᱟᱢ ᱨᱮᱱ ᱫᱚ ᱛᱤᱱᱟᱹᱜ ᱠᱚ ᱠᱷᱚᱛᱤ ᱞᱮᱱᱟ? ᱤᱧ ᱨᱮᱱ ᱫᱚ ᱵᱟᱨ ᱵᱚᱭᱦᱟ ᱜᱤᱫᱽᱨᱟᱹ ᱠᱤᱱ ᱛᱟᱦᱮᱸ ᱠᱟᱱᱟ, ᱢᱟᱱᱮ ᱢᱤᱫᱴᱤᱡ ᱫᱚ 4 ᱵᱚᱪᱷᱚᱨ ᱨᱮᱱ, ᱢᱤᱫᱴᱤᱡ ᱫᱚ 6 ᱵᱚᱪᱷᱚᱨ ᱨᱮᱱ᱾ ᱠᱩᱲᱤ ᱡᱚᱱᱟᱭ ᱛᱟᱦᱮᱸ ᱠᱟᱱᱟ 6 ᱵᱚᱪᱷᱚᱨ ᱨᱮᱱ ᱟᱨ ᱠᱚᱲᱟ ᱡᱚᱱᱟ ᱫᱚ 4 ᱵᱚᱪᱷᱚᱨ ᱛᱟᱦᱮᱸ ᱠᱟᱱᱟ᱾ ᱛᱚ ᱩᱱᱠᱤᱱ ᱫᱚ ᱢᱟᱱᱮ ᱚᱱᱠᱟ ᱠᱷᱮᱞᱟ ᱛᱩᱞᱩᱡ ᱠᱚ ᱩᱱᱠᱤᱱ ᱫᱚ ᱢᱟᱱᱮ ᱰᱟᱦᱟᱨ ᱨᱮᱠᱚ ᱧᱟᱢ ᱠᱮᱫ ᱠᱤᱱᱟ ᱟᱨ ᱠᱚ ᱚᱱᱮ ᱠᱚ ᱢᱮᱱᱟ ᱱᱤᱨᱵᱷᱟᱵᱽᱱᱟ ᱢᱟᱱᱮ ᱢᱮᱱᱛᱮ ᱠᱚ ᱢᱟᱱᱮ ᱠᱚ ᱜᱚᱡ ᱠᱮᱫ ᱠᱤᱱᱟ᱾ ᱥᱤᱢ ᱥᱩᱠᱨᱤ ᱞᱮᱠᱟ ᱢᱟᱱᱮ᱾ ᱟᱫᱚ ᱱᱚᱣᱟ ᱨᱮᱱᱟᱜ ᱫᱤᱱ ᱨᱮᱜᱮ ᱛᱮᱦᱮᱧ ᱦᱮᱡ ᱞᱮᱱᱠᱷᱟᱱ ᱢᱟᱱᱮ ᱢᱚᱱᱨᱮ ᱫᱩᱠ ᱦᱤᱡᱩᱜᱼᱟ ᱥᱮ ᱢᱮᱫ ᱫᱟᱜ ᱦᱚᱸ ᱡᱚᱨᱚᱜ ᱜᱮᱭᱟ᱾ ᱢᱮᱱᱠᱷᱟᱱ ᱛᱮᱦᱮᱧ ᱚᱱᱟ ᱫᱤᱥᱟᱹ ᱢᱟᱵᱚᱱ ᱫᱤᱥᱟᱹᱭ ᱜᱮᱭᱟ, ᱢᱮᱫ ᱫᱟᱜ ᱡᱚᱨᱚ ᱠᱟᱛᱮ ᱫᱚ ᱪᱮᱫ ᱵᱚᱱ ᱧᱟᱢᱟ? ᱩᱱᱠᱤᱱ ᱢᱟᱠᱤᱱ ᱪᱟᱞᱟᱣ ᱮᱱᱟ᱾ ᱛᱚ ᱫᱩᱠ ᱫᱚ ᱵᱩᱡᱷᱟᱹᱜ ᱜᱮᱭᱟ, ᱢᱮᱱᱠᱷᱟᱱ ᱚᱱᱟ ᱫᱩᱠ ᱛᱟᱞᱟ ᱨᱮᱜᱮ ᱛᱮᱦᱮᱧ ᱚᱠᱟᱴᱟᱜ ᱫᱚ ᱛᱮᱦᱮᱧ ᱚᱱᱟ ᱛᱟᱞᱟᱨᱮ ᱟᱞᱮ ᱱᱩᱭ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ ᱚᱠᱟᱴᱟᱜ ᱯᱨᱚᱛᱤᱥᱨᱩᱛᱤ ᱮᱢ ᱦᱚᱴᱚ ᱞᱮᱱᱟ 2015 ᱥᱚᱱ ᱨᱮ, ᱟᱵᱚᱨᱮᱱ ᱜᱨᱤᱦᱚ ᱢᱚᱱᱛᱨᱤ ᱨᱟᱡᱽᱱᱟᱛᱷ ᱥᱤᱝ ᱮᱱᱛᱮᱫ ᱫᱮᱵᱮ ᱛᱟᱦᱮᱸ ᱠᱟᱱᱟ᱾ ᱛᱚ ᱱᱚᱰᱮ ᱟᱡ ᱠᱷᱩᱫ ᱛᱮ ᱦᱮᱡ ᱠᱟᱛᱮ ᱱᱚᱣᱟ ᱯᱷᱩᱞᱵᱟᱲᱤ ᱮᱞᱟᱠᱟ ᱨᱮ ᱱᱤᱡᱮᱛᱮ ᱠᱷᱩᱫ ᱛᱮ ᱦᱮᱡ ᱠᱟᱛᱮ ᱱᱤᱡᱮ ᱜᱮ ᱟᱡ ᱜᱮ ᱢᱟᱱᱮ ᱯᱨᱚᱛᱤᱥᱨᱩᱛᱤ ᱮᱢ ᱦᱚᱴᱚ ᱠᱟᱱᱟ ᱡᱮ ᱟᱯᱮ ᱠᱚᱣᱟᱜ ᱫᱚ ᱱᱚᱰᱮ ᱫᱚ ᱢᱟᱱᱮ ᱤᱵᱷᱮᱱ ᱚᱠᱟᱴᱟᱜ ᱟᱥᱚᱱᱤ ᱯᱨᱟᱯᱚ ᱟᱠᱚᱣᱟᱜ ᱢᱮᱱᱟᱜ ᱛᱟᱯᱮᱭᱟ ᱚᱫᱷᱤᱠᱟᱨ, ᱚᱱᱟ ᱫᱚ ᱡᱚᱛᱚ ᱜᱮ ᱟᱯᱮᱭᱟᱜ ᱧᱟᱢᱟᱯᱮ ᱟᱨ ᱦᱩᱭᱩᱜ ᱛᱟᱯᱮᱭᱟ ᱢᱮᱱᱛᱮ ᱯᱨᱚᱛᱤᱥᱨᱩᱛᱤ ᱮᱢ ᱠᱮᱜᱼᱟᱭ᱾ ᱦᱮᱸ, ᱴᱷᱤᱠ ᱜᱮᱭᱟ᱾ ᱚᱱᱟ ᱯᱨᱚᱛᱤᱥᱨᱩᱛᱤ ᱨᱮ ᱟᱯᱮ ᱜᱷᱟᱨᱚᱸᱡᱽ ᱨᱮ ᱪᱮᱫ ᱠᱚᱯᱮ ᱧᱟᱢ ᱠᱮᱫᱟ? ᱟᱞᱮ ᱜᱷᱟᱨᱚᱸᱡᱽ ᱨᱮ ᱧᱟᱢ ᱞᱮᱠᱟ ᱛᱮᱫᱚ ᱢᱟᱛᱨᱚ ᱚᱱᱮ ᱠᱚ ᱢᱮᱱᱟ, ᱥᱚᱨᱠᱟᱨ ᱥᱮᱫ ᱠᱷᱚᱱ ᱯᱚᱭᱥᱟ ᱠᱚ ᱮᱢᱟᱜ ᱞᱮᱭᱟ᱾ ᱤᱭᱟᱹ ᱥᱮᱫ ᱠᱷᱚᱱ, ᱵᱷᱟᱨᱚᱛ ᱥᱚᱨᱠᱟᱨ ᱥᱮᱫ ᱠᱷᱚᱱ 3 ᱞᱟᱠᱷ ᱠᱟᱛᱮ, ᱟᱥᱟᱢ ᱥᱚᱨᱠᱟᱨ ᱥᱮᱫ ᱠᱷᱚᱱ 8 ᱞᱟᱠᱷ ᱠᱟᱛᱮ ᱢᱤᱫ ᱦᱚᱲ ᱨᱮ᱾ ᱛᱚ ᱚᱱᱟ ᱫᱚ ᱢᱟᱱᱮ ᱵᱚᱭᱚᱥ ᱚᱱᱩᱡᱟᱭᱤ ᱛᱮ ᱢᱟᱱᱮ ᱞᱟᱹᱴᱩ ᱠᱚ ᱠᱷᱟᱡ ᱫᱚ ᱰᱷᱮᱨ ᱮᱢ ᱟᱠᱚ᱾ ᱟᱫᱚ ᱚᱱᱟ ᱠᱚ ᱴᱟᱠᱟ ᱮᱢ ᱠᱟᱛᱮ ᱚᱱᱟ ᱢᱟ ᱛᱟᱦᱞᱮ ᱧᱟᱢ ᱠᱮᱫᱟ ᱴᱷᱤᱠ ᱜᱮᱭᱟ, ᱠᱤᱱᱛᱩ ᱢᱤᱫᱴᱮᱡ ᱟᱡ ᱚᱠᱟᱴᱟᱜ ᱯᱨᱚᱛᱤᱥᱨᱩᱛᱤ ᱮᱢ ᱞᱮᱫᱟ ᱡᱮ ᱚᱱᱟ ᱛᱟᱭᱱᱚᱢ ᱨᱮᱦᱚᱸ ᱟᱨᱦᱚᱸ ᱟᱯᱮᱭᱟᱜ ᱵᱤᱵᱷᱤᱱᱱᱚ ᱫᱷᱚᱨᱚᱱ ᱨᱮᱱᱟᱜ ᱢᱟᱱᱮ ᱮᱱᱛᱮᱫ ᱥᱩᱵᱤᱫᱷᱟ ᱦᱩᱭᱩᱜ ᱛᱟᱯᱮᱭᱟ ᱱᱚᱣᱟ ᱠᱚ ᱡᱟᱭᱜᱟ ᱨᱮ, ᱢᱮᱱᱠᱷᱟᱱ ᱚᱱᱟ ᱥᱩᱵᱤᱫᱷᱟ ᱫᱚ ᱵᱟᱝ ᱦᱩᱭ ᱞᱮᱱᱟ᱾ ᱴᱷᱤᱠ ᱜᱮᱭᱟ᱾ ᱱᱩᱭ, ᱟᱢᱟᱜ ᱧᱩᱛᱩᱢ ᱪᱮᱫ ᱛᱟᱦᱮᱸ ᱠᱟᱱᱟ? ᱤᱧᱟᱹᱜ ᱧᱩᱛᱩᱢ ᱫᱚ ᱥᱚᱭᱛᱚ ᱵᱟᱥᱠᱮ᱾ ᱥᱚᱭᱛᱚ ᱵᱟᱥᱠᱮ ᱜᱚᱢᱠᱮ ᱛᱮᱦᱮᱧ ᱱᱚᱣᱟ ᱠᱟᱛᱷᱟᱭ ᱞᱟᱹᱭ ᱠᱮᱫᱟ᱾ ᱟᱨᱦᱚᱸ ᱱᱚᱰᱮ ᱚᱱᱠᱟ ᱜᱮ ᱟᱭᱢᱟ ᱜᱚᱡ ᱜᱩᱨ ᱢᱮᱱᱟᱜ ᱠᱚᱣᱟ᱾ ᱛᱮᱦᱮᱧ ᱱᱚᱰᱮ, ᱢᱟᱱᱮ ᱟᱢᱟᱜ ᱧᱩᱛᱩᱢ ᱪᱮᱫ ᱛᱟᱦᱮᱸ ᱞᱮᱱᱟ? ᱢᱤᱴᱷᱟ ᱢᱩᱨᱢᱩ᱾ ᱟᱢᱨᱮᱱ ᱫᱚ ᱚᱠᱚᱭ ᱠᱚᱠᱚ ᱜᱚᱡ ᱜᱩᱨ ᱠᱟᱱᱟ? ᱦᱚᱲ ᱟᱨ ᱜᱤᱫᱽᱨᱟᱹ᱾ ᱛᱚ ᱚᱱᱟ ᱫᱤᱱ ᱛᱮᱦᱮᱧᱟᱜ ᱫᱤᱱ ᱨᱮ ᱱᱚᱣᱟ ᱫᱤᱥᱟᱹ ᱞᱮᱠᱷᱟᱡ ᱪᱮᱫ ᱞᱮᱠᱟ ᱵᱩᱡᱷᱟᱹᱜᱼᱟ? ᱦᱮᱸ, ᱟᱹᱰᱤ ᱫᱩᱠ ᱜᱮ ᱵᱩᱡᱷᱟᱹᱜᱼᱟ᱾ ᱱᱤᱛᱚᱜ ᱫᱚ ᱚᱠᱚᱭ ᱠᱚ ᱢᱮᱱᱟᱜ ᱯᱮᱭᱟ ᱚᱲᱟᱜ ᱨᱮ? ᱤᱧ ᱢᱚᱛᱚᱡ ᱜᱮ ᱢᱮᱱᱟᱹᱧᱟ᱾ ᱟᱢ ᱢᱚᱛᱚ ᱜᱮ ᱢᱮᱱᱟᱜ ᱢᱮᱭᱟ᱾ ᱛᱚ ᱟᱨᱦᱚᱸ ᱟᱢ ᱢᱚᱛᱚ ᱜᱮ ᱢᱮᱱᱟᱢ ᱛᱮ ᱱᱤᱛ ᱦᱟᱹᱵᱤᱡ ᱛᱮ ᱫᱩᱠ ᱫᱚ, ᱢᱟᱱᱮ ᱫᱩᱠ ᱜᱮ ᱢᱮᱱᱟᱜ ᱛᱟᱢᱟ᱾ ᱦᱮᱸ, ᱫᱩᱠ ᱜᱮ᱾ ᱟᱨ ᱥᱚᱨᱠᱟᱨ ᱠᱷᱚᱱ ᱡᱟᱦᱟᱱᱟᱜ ᱧᱟᱢᱚᱜ ᱛᱟᱦᱮᱸ ᱠᱟᱱᱟ, ᱚᱱᱟ ᱠᱚᱫᱚ ᱧᱟᱢ ᱪᱮᱫ ᱞᱮᱠᱟ? ᱚᱱᱟ ᱯᱚᱭᱥᱟ ᱠᱚ ᱧᱟᱢ ᱮᱱᱟ, ᱟᱨ ᱡᱟᱦᱟᱱᱟᱜ ᱠᱚᱫᱚ ᱵᱟᱝ᱾ ᱦᱮᱸ᱾ ᱟᱨ ᱟᱯᱮ ᱨᱮᱱ ᱫᱚ? ᱤᱧ ᱦᱚᱸ, ᱤᱧ ᱢᱚᱛᱚ ᱜᱤᱭᱟᱹᱧ ᱱᱤᱛᱚᱜ ᱫᱚ᱾ ᱦᱮᱸ, ᱚᱠᱚᱭ ᱠᱚ? ᱤᱧ ᱢᱚᱛᱚ ᱜᱮ ᱢᱤᱱᱟᱹᱧᱟ ᱱᱤᱛᱚᱜ ᱱᱚᱣᱟ ᱡᱟᱭᱜᱟ ᱨᱮ᱾ ᱤᱧ ᱥᱟᱹᱨᱤᱜᱮ, ᱦᱮᱸ, ᱜᱚᱡᱚᱜ ᱨᱮᱦᱚᱸ ᱞᱮ ᱱᱚᱰᱮ ᱜᱮᱞᱮ ᱛᱟᱦᱮᱱᱟ᱾ ᱴᱷᱤᱠ ᱜᱮᱭᱟ, ᱟᱨᱦᱚᱸ ᱱᱚᱰᱮ ᱟᱨᱦᱚᱸ ᱚᱱᱠᱟ ᱜᱮ ᱢᱮᱱᱟᱜ ᱠᱚᱣᱟ᱾ ᱟᱨ ᱤᱧ ᱧᱮᱞ ᱠᱚᱛᱮ, ᱟᱪᱪᱷᱟ, ᱟᱢ ᱱᱚᱰᱮ ᱠᱷᱚᱵᱚᱨ ᱢᱮᱱᱟᱭᱟ, ᱱᱩᱭ ᱨᱮᱱ ᱦᱚᱸ ᱚᱠᱚᱭ ᱠᱚᱠᱚ ᱜᱩᱨ ᱪᱟᱞᱟᱣᱱᱟ ᱪᱟᱞᱟᱣᱮᱱ ᱛᱮᱦᱮᱧᱟᱜ ᱫᱤᱱ ᱨᱮ 14 ᱥᱚᱱ ᱨᱮ ᱚᱠᱚᱭ ᱠᱚ ᱜᱩᱨ ᱪᱟᱞᱟᱣᱱᱟ? ᱟᱢᱟᱜ ᱧᱩᱛᱩᱢ? ᱥᱤᱝᱨᱟᱢ ᱴᱩᱰᱩ᱾ ᱦᱮᱸ, ᱚᱠᱚᱭ ᱠᱚ ᱜᱩᱨ ᱪᱟᱞᱟᱣ ᱛᱟᱯᱮᱭᱟ? ᱜᱩᱨ ᱪᱟᱞᱟᱣ ᱮᱱᱟ ᱠᱩᱲᱤ ᱜᱤᱫᱽᱨᱟᱹ ᱟᱨ ᱜᱚᱲᱚᱢᱤᱧ ᱠᱩᱲᱤ ᱜᱤᱫᱽᱨᱟᱹ᱾ ᱦᱮᱸ᱾ ᱩᱱᱤᱭᱟᱜ ᱧᱩᱛᱩᱢ ᱨᱩᱯᱥᱤ ᱴᱩᱰᱩ, ᱜᱚᱲᱚᱢᱤᱧ ᱠᱩᱲᱤᱭᱟᱜ ᱠᱩᱞᱤᱭᱟᱱ ᱦᱮᱢᱵᱨᱚᱢ᱾ ᱦᱮᱸ᱾ ᱥᱚᱨᱠᱟᱨ ᱥᱮᱫ ᱠᱷᱚᱱ ᱡᱮ ᱧᱟᱢᱚᱜ ᱛᱟᱦᱮᱸ ᱠᱟᱱ, ᱚᱱᱟ ᱪᱮᱫ ᱞᱮᱠᱟ? ᱚᱱᱟ ᱫᱚ ᱧᱟᱢᱟᱜ ᱫᱚ ᱩᱱᱤ ᱤᱧ ᱨᱮᱱ ᱡᱟᱶᱟᱭ ᱜᱚᱢᱠᱮ, ᱩᱱᱤ ᱜᱮ ᱧᱟᱢ ᱠᱮᱫᱟ᱾ ᱤᱧ ᱫᱚ ᱚᱱᱟ ᱠᱚᱫᱚ ᱵᱟᱹᱧ ᱧᱟᱢ ᱠᱟᱜᱼᱟ᱾ ᱵᱚᱨᱛᱚᱢᱟᱱ ᱱᱤᱛᱚᱜ ᱫᱚ ᱮᱱᱛᱮᱫ ᱤᱧ ᱫᱚ ᱱᱚᱣᱟ ᱡᱟᱭᱜᱟ ᱨᱮᱜᱮ ᱢᱤᱱᱟᱹᱧᱟ᱾ ᱦᱮᱸ᱾ ᱟᱨ ᱩᱱᱤ ᱫᱚ ᱱᱤᱛᱚᱜ ᱚᱠᱟᱨᱮ ᱢᱮᱱᱟᱭᱟ, ᱚᱠᱟᱨᱮ ᱵᱟᱝ, ᱡᱟᱶᱟᱭ ᱜᱚᱢᱠᱮ᱾ ᱟᱪᱪᱷᱟ, ᱛᱮᱦᱮᱧᱟᱜ ᱫᱤᱱ ᱛᱤᱭᱳᱜ ᱞᱮᱱᱠᱷᱟᱱ ᱪᱮᱫ ᱞᱮᱠᱟᱢ ᱟᱹᱭᱠᱟᱹᱣᱟ? ᱛᱮᱦᱮᱧᱟᱜ ᱫᱤᱱ ᱛᱤᱭᱳᱜ ᱞᱮᱱᱠᱷᱟᱱ ᱫᱚ ᱵᱷᱟᱵᱽᱱᱟ ᱜᱤᱧ ᱟᱹᱭᱠᱟᱹᱣᱟ᱾ ᱟᱨ ᱡᱟᱣ ᱦᱤᱞᱳᱜ ᱨᱮᱜᱮ ᱩᱱᱤ ᱫᱚ ᱥᱚᱢᱚᱭ ᱨᱮᱧ ᱫᱤᱥᱟᱹᱭ ᱜᱮᱭᱟ, ᱫᱤᱥᱟᱹ ᱛᱟᱞᱟᱨᱮ ᱵᱷᱟᱵᱽᱱᱟ ᱫᱚ ᱦᱮᱡ ᱜᱮᱭᱟ᱾ ᱴᱷᱤᱠ ᱜᱮᱭᱟ, ᱱᱚᱜᱼᱚᱭ ᱟᱨᱦᱚᱸ ᱚᱱᱠᱟ ᱜᱮ ᱟᱭᱢᱟ ᱜᱚᱡ ᱯᱚᱨᱤᱭᱟᱞ ᱢᱮᱱᱟᱜ ᱠᱚᱣᱟ, ᱟᱨ ᱩᱱᱠᱩ ᱛᱩᱞᱩᱡ ᱦᱚᱸᱵᱚᱱ ᱜᱟᱞᱢᱟᱨᱟᱣᱟ᱾ ᱛᱚ ᱢᱟᱥᱮ ᱟᱵᱮᱱᱟᱜ ᱧᱩᱛᱩᱢ ᱪᱮᱫ ᱞᱮᱠᱟ? ᱢᱩᱨᱩᱠ ᱦᱮᱢᱵᱨᱚᱢ᱾ ᱚ, ᱟᱯᱮ ᱨᱮᱱ ᱫᱚ ᱛᱤᱱᱟᱹᱜ ᱦᱚᱲ ᱠᱚ ᱜᱚᱡ ᱪᱟᱞᱟᱣ ᱠᱟᱱᱟ? ᱰᱟᱹᱝᱨᱤ ᱜᱚᱜᱚ ᱢᱤᱫ ᱦᱚᱲ ᱟᱨ ᱠᱟᱹᱴᱤᱡ ᱠᱚᱲᱟ ᱢᱤᱫᱴᱮᱡ, ᱵᱟᱨ ᱦᱚᱲ ᱠᱤᱱ ᱜᱚᱡ ᱪᱟᱞᱟᱣ ᱠᱟᱱᱟ᱾ ᱵᱟᱨ ᱦᱚᱲ᱾ ᱟᱫᱚ ᱛᱤᱦᱤᱧ ᱱᱚᱜᱼᱚᱭ ᱱᱚᱣᱟᱴᱟᱜ ᱫᱤᱱ, ᱛᱤᱦᱤᱧᱟᱜ ᱫᱤᱱ ᱛᱤᱭᱟᱹᱜ ᱞᱮᱱᱠᱷᱟᱡ, ᱛᱚ ᱪᱮᱫ ᱞᱮᱠᱟ ᱯᱮ ᱚᱱᱩᱵᱷᱚᱵ ᱵᱟᱲᱟᱭᱟ ᱛᱤᱦᱤᱧᱟᱜ ᱫᱤᱱ ᱨᱮ? ᱛᱮᱦᱮᱧᱟᱜ ᱫᱤᱱ ᱱᱚᱜᱼᱚᱭ 23 ᱰᱤᱥᱮᱢᱵᱚᱨ 2014 ᱛᱟᱦᱮᱸ ᱠᱟᱱᱟ, 23 ᱰᱤᱥᱮᱢᱵᱚᱨ᱾ ᱮᱱ ᱦᱤᱞᱳᱜ ᱠᱚ ᱜᱚᱡ ᱞᱮᱫ ᱠᱚᱣᱟ ᱞᱚᱞᱚ ᱦᱟᱛᱟᱝ ᱤᱱᱟᱹ ᱴᱩᱴᱤ ᱛᱮ᱾ ᱛᱮᱦᱮᱧ ᱫᱚ ᱟᱫᱚ ᱟᱹᱰᱤ ᱢᱚᱱᱨᱮ ᱵᱟᱹᱲᱤᱡ ᱞᱮ ᱟᱹᱭᱠᱟᱹᱣ ᱮᱫᱟ᱾ ᱟᱨ ᱡᱟᱣᱜᱮ ᱧᱩᱢ ᱦᱟᱞᱟᱝᱮᱫ ᱠᱚᱣᱟᱞᱮ᱾ ᱚᱱᱛᱮ ᱫᱚ ᱢᱚᱡᱽ ᱫᱚ ᱵᱟᱞᱮ ᱟᱹᱭᱠᱟᱹᱣ ᱮᱫᱟ, ᱮᱱᱛᱮ ᱱᱤᱛᱚᱜ ᱫᱚ ᱜᱚᱡ ᱜᱩᱨ ᱠᱟᱱᱟ ᱠᱚ, ᱡᱟᱣᱜᱮᱞᱮ ᱧᱩᱢ ᱦᱟᱞᱟᱝᱮᱫ ᱠᱚᱣᱟ᱾ ᱟᱨ ᱴᱷᱤᱠ ᱜᱮᱭᱟ, ᱛᱤᱦᱤᱧ ᱱᱩᱠᱩ ᱥᱟᱹᱨᱤᱜᱮ ᱱᱚᱣᱟ ᱛᱤᱦᱤᱧᱟᱜ ᱫᱤᱱ ᱥᱮᱴᱮᱨ ᱞᱮᱱᱠᱷᱟᱡ ᱮᱱᱛᱮᱫ ᱢᱟᱱᱮ ᱫᱤᱥᱟᱹ ᱩᱭᱦᱟᱹᱨ ᱜᱚᱫᱚᱜ ᱠᱟᱱᱟ ᱟᱨ ᱚᱱᱛᱚᱨ ᱨᱮ ᱵᱚᱛᱚᱨ ᱦᱚᱸᱠᱚ ᱵᱩᱡᱷᱟᱹᱣ ᱜᱚᱫ ᱠᱟᱱ ᱜᱮᱭᱟ᱾ ᱚᱱᱟ ᱞᱮᱠᱟᱛᱮ ᱟᱨᱦᱚᱸ ᱛᱷᱚᱲᱟ ᱜᱟᱱ ইয়াৰ যি স্থানীয় ব্যক্তি আছে, আমি তেওঁলোকৰ পৰা জানি আছোঁ। হয়, কি ক'বা? যিহেতু 2014